ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱥᱩᱨᱢᱤᱞᱟ ᱦᱮᱢᱵᱨᱚᱢ ᱦᱟᱸᱥᱫᱟ, ᱥᱟᱱᱟᱢ ᱦᱚᱲ ᱜᱮᱵᱚᱱ ᱩᱨᱩᱢᱮᱭᱟ᱾ ᱢᱤᱫ ᱥᱚᱢᱚᱭ ᱚᱞᱪᱤᱠᱤ ᱵᱤᱨᱳᱫᱷᱤ ᱡᱟᱦᱟᱸ ᱢᱤᱪᱷᱤᱞ ᱠᱚ ᱫᱚᱦᱚ ᱞᱮᱫ ᱛᱟᱦᱮᱸᱫ, ᱩᱱ ᱥᱚᱢᱚᱭ ᱟᱹᱰᱤ ᱜᱟᱱ ᱜᱮ ᱵᱷᱟᱭᱨᱟᱞ ᱞᱮᱱ ᱛᱟᱦᱮᱸᱫ᱾ ᱛᱚ ᱩᱱᱠᱤᱱ ᱨᱮᱱ ᱢᱤᱫᱴᱮᱱ ᱜᱤᱫᱽᱨᱟᱹ ᱢᱮᱱᱟᱭ ᱛᱟᱹᱠᱤᱱᱟ᱾ ᱱᱤᱛᱚᱜ ᱢᱟᱱᱮ ᱟᱹᱰᱤ ᱫᱩᱠ ᱡᱟᱞᱟ ᱨᱮ ᱢᱮᱱᱟᱜ ᱠᱤᱱᱟ, ᱴᱷᱤᱠ ᱜᱮᱭᱟ᱾ ᱟᱵᱚ ST ᱦᱮᱨᱮᱞ ᱡᱟᱦᱟᱸᱭ ᱱᱚᱢᱵᱚᱨ 1 ᱨᱳᱥᱴᱟᱨ ᱢᱮᱱᱟᱭ ᱛᱟᱵᱚᱱ, ᱩᱱᱠᱤᱱ ᱢᱤᱫᱴᱮᱱ ᱵᱷᱤᱰᱤᱭᱳ ᱠᱤᱱ ᱵᱮᱱᱟᱣ ᱞᱮᱫ ᱛᱟᱦᱮᱸᱫ᱾ ᱠᱤᱱ ᱢᱮᱱᱮᱫ ᱛᱟᱦᱮᱸᱫ ᱡᱮ ᱡᱚᱛᱚᱴᱟ ᱥᱚᱢᱵᱷᱚᱵ ᱥᱟᱦᱟᱡᱽᱡᱚ ᱠᱤᱱᱟ ᱵᱚᱱ ᱩᱱᱠᱤᱱ ᱥᱩᱨᱢᱤᱞᱟ ᱦᱮᱢᱵᱨᱚᱢ ᱦᱟᱸᱥᱫᱟ ᱥᱟᱶᱛᱮ ᱟᱡᱨᱮᱱ ᱡᱟᱦᱟᱸᱭ ᱦᱩᱰᱤᱧ ᱥᱟᱺᱦᱤᱡ ᱢᱤᱫᱴᱮᱱ ᱜᱤᱫᱟᱹᱨ ᱦᱮᱱᱟᱭᱟ᱾ ᱛᱚ ᱚᱱᱟ ᱯᱚᱨᱮ ᱪᱟᱞᱟᱣ ᱞᱮᱱᱟ ᱠᱚ ᱟᱵᱚᱨᱮᱱ ᱢᱟᱨᱟᱝ ᱱᱟᱭᱠᱮ ᱵᱟᱵᱟᱭ ᱪᱟᱞᱟᱣ ᱞᱮᱱᱟ ᱵᱟᱦᱟᱜᱟᱲ ᱠᱷᱚᱱ, ᱠᱟᱹᱱᱟᱹᱭ ᱠᱤᱥᱠᱩ ᱜᱚᱢᱠᱮ ᱛᱟᱹᱠᱤᱱ ᱠᱤᱱ ᱪᱟᱞᱟᱣ ᱞᱮᱱᱟ᱾ ᱚᱱᱟ ᱥᱟᱶᱛᱮ ᱦᱩᱰᱤᱧ ᱱᱟᱭᱠᱮ ᱪᱟᱞᱟᱣ ᱞᱮᱱᱟᱭ, ᱚᱱᱟ ᱥᱟᱶᱛᱮ ᱜᱚᱲᱚ ᱛᱤᱱ ᱠᱤᱱ ᱡᱟᱦᱟᱸᱭ ᱵᱟᱦᱟᱜᱟᱲ ᱨᱮᱱ ᱜᱚᱲᱚ ᱛᱤᱱ ᱠᱤᱱ, ᱩᱱᱠᱤᱱ ᱦᱚᱸᱠᱤᱱ ᱪᱟᱞᱟᱣ ᱞᱮᱱ ᱛᱟᱦᱮᱸᱫ ᱠᱟᱹᱢᱤᱭᱟᱹ ᱠᱚ᱾ ᱛᱚ ᱩᱱᱠᱩ ᱢᱟ ᱟᱹᱰᱤ ᱥᱚᱨᱮᱥ ᱠᱟᱹᱢᱤ ᱠᱚ ᱠᱚᱨᱟᱣᱮᱫ ᱛᱟᱵᱚᱱᱟ᱾ ᱛᱟᱨᱯᱚᱨᱮ ᱱᱚᱛᱮ ST ᱦᱮᱨᱮᱞ ᱜᱚᱢᱠᱮ ᱛᱟᱹᱠᱤᱱ ᱦᱚᱸᱠᱤᱱ ᱪᱟᱞᱟᱣ ᱞᱮᱱᱟ, ᱥᱟᱶᱛᱟ ᱮᱵᱷᱮᱱ ᱜᱚᱢᱠᱮ ᱛᱟᱹᱠᱤᱱ ᱠᱤᱱ ᱪᱟᱞᱟᱣ ᱞᱮᱱᱟ᱾ ᱥᱟᱶᱛᱟ ᱮᱵᱷᱮᱱ ᱪᱮᱱᱮᱞ ᱨᱮᱠᱚ ᱟᱯᱞᱳᱰ ᱠᱟᱫᱟ ᱱᱚᱣᱟ ᱯᱷᱩᱞ ᱵᱷᱤᱰᱤᱭᱳ ᱫᱚᱵᱚᱱ ᱧᱮᱞ ᱧᱟᱢᱟ ᱦᱟᱸᱜ᱾ ᱟᱨ ᱦᱟᱲᱟᱢ ᱦᱮᱨᱮᱞ ᱡᱟᱦᱟᱸ ᱨᱳᱥᱴᱟᱨ ᱨᱮᱱᱟᱜ ᱠᱤᱱ ᱟᱵᱚ ᱥᱟᱱᱛᱟᱲ ᱨᱮᱱ ᱜᱮ, ᱩᱱᱠᱤᱱ ᱦᱚᱸᱠᱤᱱ ᱪᱟᱞᱟᱣ ᱞᱮᱱ ᱛᱟᱦᱮᱸᱫ᱾ ᱥᱟᱶᱛᱮ ᱟᱨᱚ ᱟᱵᱚᱨᱮᱱ ᱥᱟᱱᱛᱟᱲ ᱨᱳᱥᱴᱟᱨ ᱠᱚᱠᱚ ᱪᱟᱞᱟᱣ ᱞᱮᱱ ᱛᱟᱦᱮᱸᱫ ᱟᱨ ᱤᱭᱩᱴᱩᱵᱟᱨ ᱠᱚᱠᱚ ᱪᱟᱞᱟᱣ ᱞᱮᱱ ᱛᱟᱦᱮᱸᱫ᱾ ᱛᱚ ᱚᱱᱟ ᱠᱚ ᱵᱷᱤᱰᱤᱭᱳ ᱯᱳᱭᱞᱳ ᱵᱚᱱ ᱧᱮᱞ ᱞᱮᱜᱮ, ᱛᱟᱨᱯᱚᱨ ᱵᱚᱱ ᱜᱟᱯᱟᱞᱢᱟᱨᱟᱜᱼᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱮᱦᱮᱧ ᱥᱟᱶᱛᱟ ᱮᱵᱷᱮᱱ ᱥᱮᱴᱮᱨ ᱟᱠᱟᱱᱟ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱵᱟᱸᱠᱩᱲᱟ ᱰᱤᱥᱴᱨᱤᱠᱴ, ᱱᱚᱣᱟ ᱪᱷᱟᱛᱱᱟ ᱛᱷᱟᱱᱟ ᱮᱨᱤᱭᱟ ᱨᱮ ᱢᱮᱱᱟᱭᱟ᱾ ᱛᱚ ᱛᱮᱦᱮᱧ ᱫᱚ ᱱᱚᱝᱠᱟᱱᱟᱜ ᱢᱤᱫ ᱫᱤᱱ ᱠᱟᱱᱟ, ᱡᱟᱦᱟᱸ ᱫᱚ ᱟᱵᱚ ᱵᱚᱱ ᱧᱮᱞ ᱟᱠᱟᱫ ᱥᱳᱥᱟᱞ ᱢᱤᱰᱤᱭᱟ ᱨᱮ ᱟᱹᱰᱤ ᱜᱟᱱ ᱦᱚᱲ ᱠᱚ ᱠᱟᱹᱢᱤ ᱠᱟᱱᱟ, ᱡᱟᱦᱟᱸ ᱢᱤᱫ ᱨᱳᱥᱴᱤᱝ ᱪᱮᱱᱮᱞ ᱟᱵᱚᱣᱟᱜ ᱠᱷᱮᱨᱣᱟᱞ ᱥᱳᱥᱟᱭᱴᱤ ᱨᱮ, ᱥᱟᱱᱛᱟᱲ ᱥᱳᱥᱟᱭᱴᱤ ᱨᱮ ᱢᱤᱫ ᱪᱮᱱᱮᱞ ᱱᱤᱛᱚᱜ ᱴᱨᱮᱱᱰᱤᱝ ᱨᱮ ᱥᱳᱥᱟᱞ ᱢᱤᱰᱤᱭᱟ ᱨᱮ ᱜᱩᱨᱞᱟᱹᱜ ᱠᱟᱱᱟ, ᱢᱟᱸᱰᱨᱟᱜ ᱠᱟᱱᱟ, ᱢᱮᱱᱫᱚ ᱚᱠᱟ ᱪᱮᱱᱮᱞ? ᱡᱟᱦᱟᱸ ᱫᱚ ST ᱦᱮᱨᱮᱞ ᱤᱭᱩᱴᱩᱵᱽ ᱪᱮᱱᱮᱞ᱾ ᱛᱚ ST ᱦᱮᱨᱮᱞ ᱤᱭᱩᱴᱩᱵᱽ ᱪᱮᱱᱮᱞ ᱨᱮᱱ ᱚᱱᱟᱨ ᱢᱤᱫ ᱥᱳᱥᱟᱞ ᱢᱤᱰᱤᱭᱟ ᱨᱮ ᱵᱤᱜᱽᱜᱚᱯᱛᱤ ᱡᱟᱹᱨᱤ ᱞᱮᱫᱼᱟ ᱡᱮ ᱟᱵᱚᱨᱮᱱ ᱡᱟᱦᱟᱸᱭ ᱥᱟᱶᱛᱟ ᱨᱮᱱ ᱛᱤᱨᱞᱟᱹ ᱡᱟᱦᱟᱸᱭ ᱢᱮᱱᱟᱭ ᱛᱟᱵᱚᱱᱟ, ᱥᱚᱨᱢᱤᱞᱟ ᱦᱮᱢᱵᱨᱚᱢ ᱦᱟᱸᱥᱫᱟ᱾ ST ᱦᱮᱨᱮᱞ ᱡᱟᱦᱟᱸ ᱨᱳᱥᱴᱤᱝ ᱪᱮᱱᱮᱞ ᱠᱟᱱᱟ, ᱡᱟᱦᱟᱸ ᱛᱟᱞᱟᱛᱮ ᱟᱡ ᱥᱟᱶᱛᱟ ᱨᱮᱱ ᱦᱚᱲ ᱠᱷᱮᱨᱣᱟᱞ ᱵᱚᱭᱦᱟ ᱢᱤᱥᱤ ᱠᱚ ᱨᱟᱹᱥᱠᱟᱹᱭ ᱮᱢᱟ ᱵᱚᱱᱟ, ᱨᱟᱹᱥᱠᱟᱹᱭ ᱟᱹᱲᱛᱤ ᱟᱵᱚᱱᱟ, ᱚᱱᱟ ᱛᱟᱞᱟ ᱛᱮᱜᱮ ᱥᱳᱥᱟᱞ ᱢᱤᱰᱤᱭᱟ ᱨᱮᱱᱟᱜ ᱟᱹᱰᱤ ᱩᱛᱟᱹᱨ ᱠᱚᱱᱴᱨᱳᱵᱷᱟᱨᱥᱤ, ᱟᱵᱚ ᱥᱟᱶᱛᱟ ᱨᱮᱱᱟᱜ ᱡᱟᱦᱟᱸ ᱛᱤᱱᱟᱹᱜ ᱱᱚᱝᱠᱟᱱᱟᱜ ᱦᱮᱡ ᱟᱠᱟᱱᱟ, ᱟᱵᱚ ᱥᱟᱶᱛᱟ ᱱᱟᱥᱟᱣ ᱞᱟᱹᱜᱤᱫ, ᱫᱷᱟᱥᱟᱣ ᱞᱟᱹᱜᱤᱫ ᱱᱚᱝᱠᱟᱱᱟᱜ ᱡᱟᱭᱜᱟ ᱨᱮ ᱯᱨᱚᱴᱮᱥᱴ ᱟᱠᱟᱫᱼᱟ᱾ ᱛᱚ ᱛᱮᱦᱮᱧᱟᱜ ᱫᱤᱱ ᱡᱟᱦᱟᱸ ᱠᱟᱱᱟ, ST ᱦᱮᱨᱮᱞ ᱟᱵᱚ ᱵᱚᱱ ᱧᱟᱢᱮᱭᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ᱾ ᱟᱨ ᱛᱮᱦᱮᱧᱟᱜ ᱡᱟᱦᱟᱸ ᱠᱟᱹᱢᱤ ᱦᱚᱨᱟ, ᱛᱮᱦᱮᱧᱟᱜ ᱡᱟᱦᱟᱸ ᱫᱤᱱ ᱜᱚᱴᱟ ᱞᱮᱱᱟ, ᱱᱚᱣᱟ ᱫᱚ ST ᱦᱮᱨᱮᱞ ᱦᱚᱛᱮᱡ ᱛᱮᱜᱮ᱾ ᱛᱚ ᱩᱱᱤ ST ᱦᱮᱨᱮᱞ ᱵᱚᱭᱦᱟ ᱱᱚᱣᱟ ᱵᱤᱜᱽᱜᱚᱯᱛᱤ ᱡᱟᱹᱨᱤ ᱞᱮᱫᱼᱟ, ᱡᱟᱦᱟᱸᱭ ᱟᱵᱚ ᱥᱟᱶᱛᱟ ᱨᱮᱱ ᱜᱮ ᱢᱤᱫ ᱛᱤᱨᱞᱟᱹ, ᱡᱟᱦᱟᱸᱭ ᱫᱚ ᱥᱚᱨᱢᱤᱞᱟ ᱦᱮᱢᱵᱨᱚᱢ ᱦᱟᱸᱥᱫᱟ, ᱡᱟᱦᱟᱸᱭ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱤᱫᱤ ᱠᱟᱛᱮ, ᱡᱟᱦᱟᱸᱭ ᱫᱚ ᱢᱤᱫ ᱠᱚᱢᱮᱱᱴ ᱠᱷᱟᱹᱛᱤᱨ ᱫᱤᱥᱚᱢ ᱡᱟᱠ ᱨᱮᱭ ᱵᱷᱟᱭᱨᱟᱞ ᱞᱮᱱᱟ, ᱡᱟᱦᱟᱸ ᱵᱷᱟᱭᱨᱟᱞ ᱠᱷᱟᱹᱛᱤᱨ ᱟᱭᱟᱜ ᱡᱟᱦᱟᱸ ᱢᱤᱫ ᱵᱟᱨᱭᱟ ᱠᱟᱛᱷᱟ ᱜᱟᱞᱟᱝ ᱡᱟᱦᱟᱸ ᱠᱚᱢᱮᱱᱴ ᱨᱮ ᱛᱟᱦᱮᱸ ᱠᱟᱱᱟ, ᱚᱱᱟ ᱛᱟᱞᱟᱛᱮ ᱵᱟᱹᱲᱤᱡ ᱧᱚᱜ ᱵᱩᱡᱷᱟᱹᱣ ᱞᱮᱱᱛᱮ ᱥᱟᱶᱛᱟ ᱨᱮᱱ ᱦᱚᱲ ᱠᱚ ᱠᱷᱮᱯᱟ ᱞᱮᱱᱟ, ᱯᱟᱜᱽᱞᱟ ᱞᱮᱱᱟ, ᱡᱟᱦᱟᱸ ᱠᱷᱟᱹᱛᱤᱨ ᱥᱚᱨᱢᱤᱞᱟ ᱦᱮᱢᱵᱨᱚᱢ ᱦᱟᱸᱥᱫᱟ ᱤᱫᱤ ᱠᱟᱛᱮ ᱟᱹᱰᱤ ᱜᱟᱱ ᱵᱷᱤᱰᱤᱭᱳ ᱵᱮᱱᱟᱣ ᱮᱱᱟ, ᱟᱹᱰᱤ ᱜᱟᱱ ᱠᱚᱱᱴᱨᱳᱵᱷᱟᱨᱥᱤ ᱦᱮᱡ ᱮᱱᱟ, ᱟᱨ ᱟᱹᱰᱤ ᱜᱟᱱ ᱥᱟᱶᱛᱟ ᱥᱚᱢᱟᱡᱽ ᱨᱮᱱ ᱟᱹᱜᱩᱣᱟᱹᱱ ᱠᱚ ᱢᱮᱱᱫᱚ ᱢᱟᱹᱡᱷᱤ ᱵᱟᱵᱟ, ᱯᱟᱨᱜᱟᱱᱟ ᱵᱟᱵᱟ ᱛᱟᱠᱚ ᱦᱚᱸ ᱥᱚᱨᱢᱤᱞᱟ ᱦᱮᱢᱵᱨᱚᱢ ᱦᱟᱸᱥᱫᱟᱣᱟᱜ ᱫᱩᱣᱟᱹᱨ ᱠᱚ ᱞᱚᱥᱚᱫ ᱠᱮᱫ ᱛᱟᱭᱟ᱾ ᱢᱮᱱᱠᱷᱟᱱ ᱢᱤᱫ ᱞᱮᱠᱟ ᱱᱚᱣᱟ ᱥᱚᱨᱢᱤᱞᱟ ᱦᱮᱢᱵᱨᱚᱢ ᱦᱟᱸᱥᱫᱟᱣᱟᱜ ᱠᱩᱲᱦᱟᱹ ᱨᱤᱢᱤᱞ ᱱᱚᱝᱠᱟ ᱢᱟᱸᱰᱨᱟᱣ ᱮᱱᱟ ᱡᱮ ᱵᱟᱝᱢᱟ ᱥᱟᱶᱛᱟ ᱢᱤᱫ ᱫᱷᱟᱨᱮ ᱟᱨ ᱟᱡ ᱥᱚᱨᱢᱤᱞᱟ ᱦᱮᱢᱵᱨᱚᱢ ᱦᱟᱸᱥᱫᱟ ᱢᱤᱫ ᱫᱷᱟᱨᱮ, ᱥᱟᱶᱛᱟ ᱠᱷᱚᱡ ᱯᱩᱨᱟᱹ ᱜᱮ ᱥᱟᱦᱟ᱾ ᱢᱤᱫ ᱞᱮᱠᱟ ᱱᱚᱝᱠᱟ ᱦᱚᱸ ᱧᱮᱞ ᱮᱱᱟ ᱵᱟᱝᱢᱟ ᱥᱚᱨᱢᱤᱞᱟ ᱦᱮᱢᱵᱨᱚᱢ ᱦᱟᱸᱥᱫᱟ ᱫᱚ ᱟᱛᱳ ᱠᱷᱚᱡ ᱦᱚᱸᱠᱚ ᱞᱟᱜᱟᱭ ᱠᱟᱱᱟ, ᱢᱮᱱᱫᱚ ᱡᱟᱦᱟᱸ ᱡᱟᱭᱜᱟ ᱨᱮ ᱛᱟᱦᱮᱸ ᱠᱟᱱᱟ, ᱢᱮᱱᱫᱚ ᱯᱟᱯᱩᱲᱰᱤᱦᱤ ᱨᱮ᱾ ᱛᱚ ᱛᱮᱦᱮᱧ ᱥᱚᱨᱢᱤᱞᱟ ᱦᱮᱢᱵᱨᱚᱢ ᱦᱟᱸᱥᱫᱟ ᱡᱟᱦᱟᱸ ᱟᱠᱟᱱ ᱜᱮ ᱩᱱ ᱥᱚᱢᱚᱭ, ᱢᱮᱱᱠᱷᱟᱱ ᱥᱚᱢᱚᱫᱚᱥᱮ ᱟᱨᱚ ᱱᱚᱝᱠᱟᱱ ᱠᱨᱤᱢᱤᱱᱟᱞ ᱢᱮᱱᱟᱜ ᱠᱚᱣᱟ, ᱱᱩᱠᱩ ᱴᱷᱮᱱ ᱚᱱᱟ ᱵᱟᱝ ᱞᱟᱹᱜᱩᱜ ᱠᱟᱱᱟ, ᱱᱩᱭ ᱜᱮ ᱪᱮᱫᱟᱜ ᱱᱟᱦᱟᱪᱟᱨᱚᱜ ᱠᱟᱱᱟ? ᱢᱮᱱᱠᱷᱟᱱ ᱵᱟᱥ, ᱟᱫᱚ ᱵᱟᱝ, ᱱᱤᱱᱟᱹᱜ ᱜᱟᱱ ᱜᱮ ᱟᱭᱟᱜ ᱡᱟᱦᱟᱸ ᱠᱟᱹᱭ, ᱟᱭᱟᱜ ᱡᱟᱦᱟᱸ ᱠᱩᱲᱟᱹᱭ ᱡᱟᱹᱱᱤᱡ ᱮ ᱧᱟᱢ ᱟᱠᱟᱫᱟ᱾ ᱢᱮᱱᱠᱷᱟᱱ ᱛᱮᱦᱮᱧ ᱚᱱᱟ ᱠᱚ ᱥᱟᱦᱟ ᱠᱟᱛᱮᱫ, ᱚᱱᱟ ᱠᱚ ᱥᱟᱺᱜᱤᱧ ᱠᱟᱛᱮᱫ, ᱢᱤᱫᱴᱮᱱ ᱫᱩᱞᱟᱹᱲ ᱢᱟᱭᱟ, ᱢᱤᱫᱴᱮᱱ ᱵᱚᱭᱦᱟ ᱢᱤᱥᱨᱟ ᱥᱟᱹᱜᱟᱹᱭ ᱭᱟᱛᱮᱫ ᱛᱮᱦᱮᱧ ᱞᱮ ᱢᱤᱫ ᱟᱠᱟᱱᱟ᱾ ᱱᱚᱰᱮ ᱢᱮᱱᱟᱭᱟ ST ᱦᱮᱨᱮᱞ ᱤᱭᱩᱴᱩᱵᱽ ᱪᱮᱱᱮᱞ ᱨᱮᱱ ᱚᱱᱟᱨ, ᱟᱨ ᱚᱱᱟ ᱥᱟᱶᱛᱮ ᱟᱨᱚ ᱟᱡᱨᱮᱱ ᱡᱟᱦᱟᱸᱭ ᱢᱮᱱᱟᱜ ᱠᱚᱣᱟ, ᱨᱳᱥᱴᱤᱝ ᱵᱚᱭᱦᱟ ᱛᱟᱠᱚ, ᱡᱟᱦᱟᱸᱭ ᱪᱮᱱᱮᱞ ᱠᱚ ᱪᱟᱹᱞᱩᱭᱟ, ᱩᱱᱠᱩ ᱦᱚᱸ ᱢᱮᱱᱟᱜ ᱠᱚᱣᱟ᱾ ᱥᱟᱶᱛᱮ ᱫᱤᱥᱚᱢ ᱡᱟᱦᱮᱨ ᱜᱟᱲ ᱨᱮᱱ ᱢᱟᱨᱟᱝ ᱱᱟᱭᱠᱮ ᱵᱟᱵᱟ ᱠᱟᱹᱱᱟᱹᱭ ᱠᱤᱥᱠᱩ ᱜᱚᱢᱠᱮ ᱦᱚᱸ ᱢᱮᱱᱟᱭᱟ, ᱡᱟᱦᱟᱸᱭ ᱫᱚ ᱵᱚᱸᱜᱟ ᱛᱩᱞᱩᱡ ᱟᱡ ᱟᱹᱭᱠᱟᱹᱣᱟᱭ ᱠᱟᱛᱷᱟ ᱠᱚ, ᱨᱚᱯᱚᱲᱟᱭ, ᱛᱷᱩᱛᱤᱭᱟᱭ, ᱟᱨ ᱥᱟᱱᱟᱢ ᱢᱟᱹᱱᱢᱤ ᱠᱚᱣᱟᱜ ᱦᱚᱲᱢᱚ ᱡᱤᱣᱤ ᱱᱟᱯᱟᱭ ᱛᱟᱦᱮᱱ ᱢᱟ, ᱜᱷᱟᱨᱚᱸᱡᱽ ᱥᱚᱝᱥᱟᱨ ᱱᱟᱯᱟᱭ ᱛᱟᱦᱮᱱ ᱢᱟ, ᱥᱟᱶᱛᱟ ᱥᱚᱢᱟᱡᱽ ᱚᱠᱟ ᱞᱮᱠᱟ ᱨᱮᱵᱚᱱ ᱞᱟᱦᱟᱭᱟ, ᱱᱚᱣᱟ ᱞᱟᱹᱜᱤᱫ ᱥᱚᱵ ᱥᱚᱢᱚᱭ ᱟᱡ ᱠᱩᱨᱩᱢᱩᱴᱩ ᱨᱮ ᱢᱮᱱᱟᱭᱟ᱾ ᱱᱚᱰᱮ ᱟᱵᱚᱨᱮᱱ ᱢᱟᱨᱟᱝ ᱱᱟᱭᱠᱮ ᱵᱟᱵᱟ ᱥᱟᱶᱛᱮ ᱟᱵᱚᱨᱮᱱ ᱠᱟᱹᱢᱤᱭᱟᱹ ᱠᱚ ᱢᱮᱱᱟᱜ ᱠᱚᱣᱟ᱾ ᱪᱚᱞᱚ, ᱴᱷᱤᱠ ᱜᱮᱭᱟ᱾ ᱱᱚᱰᱮ ᱱᱟᱭᱠᱮ ᱵᱟᱵᱟ, ᱟᱵᱮᱱ ᱢᱟᱭᱠᱨᱳ ᱤᱭᱟᱹ, ᱴᱷᱤᱠ ᱜᱮᱭᱟ, ᱢᱟ ᱟᱵᱮᱱ ᱱᱚᱣᱟ ᱪᱟᱞ ᱞᱮᱵᱮᱱ ᱟᱨ ᱟᱵᱮᱱ ᱠᱟᱛᱷᱟ ᱠᱚᱵᱮᱱ ᱫᱚᱦᱚᱭᱟ, ᱴᱷᱤᱠ ᱜᱮᱭᱟ? ᱟᱨ ᱜᱚᱢᱠᱮ, ᱟᱵᱮᱱ ᱦᱚᱸ ᱠᱮᱢᱮᱨᱟ, ᱤᱭᱟᱹ, ᱦᱳᱭ, ᱦᱤᱡᱩᱜ ᱢᱮ, ᱪᱚᱞᱚ᱾ ᱵᱟᱥ᱾ ᱧᱮᱞᱮᱫᱼᱟ ᱵᱚᱱ ᱱᱚᱰᱮ ᱦᱟᱸᱜ ᱪᱟᱞᱟᱭ ᱠᱟᱱᱟ ᱵᱚᱱ ᱡᱟᱦᱟᱸ ᱛᱤᱱᱟᱹᱜ ᱜᱮ ᱜᱮᱸᱫᱟᱜ ᱞᱩᱜᱽᱲᱤᱡ ᱠᱚ ᱢᱮᱱᱟᱜᱼᱟ, ᱡᱟᱛᱮ ᱟᱭᱟᱜ ᱦᱚᱨᱚᱜ ᱵᱟᱸᱫᱮ ᱨᱮᱱᱟᱜ ᱥᱟᱱᱟᱢᱟᱜ ᱨᱮᱜᱮ ᱥᱚᱢᱚᱥᱥᱟ᱾ ᱢᱤᱫᱴᱮᱱ ᱡᱟᱦᱟᱸᱭ ᱦᱚᱲ ᱢᱤᱫᱴᱮᱱ ᱚᱲᱟᱜ ᱛᱟᱦᱮᱱ ᱛᱟᱭᱟ, ᱫᱩᱣᱟᱹᱨ ᱛᱟᱦᱮᱱ ᱛᱟᱭᱟ, ᱩᱱᱤ ᱥᱟᱭᱠᱮᱞ ᱢᱤᱫᱴᱮᱱ ᱵᱮᱱᱟᱣ ᱟᱠᱟᱫ ᱯᱚᱨᱤᱵᱟᱨ, ᱚᱱᱟ ᱨᱮᱜᱮ ᱛᱟᱭ ᱪᱮᱭᱟᱨ, ᱚᱱᱟ ᱨᱮᱜᱮ ᱛᱟᱭ ᱴᱩᱠᱩᱡ, ᱚᱱᱟ ᱨᱮᱜᱮ ᱛᱟᱭ ᱪᱮᱞᱟᱝ, ᱚᱱᱟ ᱨᱮᱜᱮ ᱛᱟᱭ ᱟᱡ ᱨᱮᱱ ᱜᱤᱫᱽᱨᱟᱹ᱾ ᱛᱤᱱᱟᱹᱜ ᱜᱟᱱ ᱫᱩᱠ᱾ ᱱᱚᱰᱮ ᱵᱚᱱ ᱧᱮᱞᱮᱜᱼᱟ ᱡᱟᱦᱟᱸ ᱛᱤᱱᱟᱹᱜ ᱜᱮ ᱵᱟᱦᱟ ᱜᱟᱲ ᱠᱷᱚᱱ ᱜᱚᱲᱚ, ᱡᱟᱦᱟᱸ ᱫᱚ ᱫᱩᱞᱟᱹᱲ ᱠᱟᱱᱟ, ᱱᱚᱰᱮ ᱟᱹᱜᱩ ᱟᱠᱟᱫ ᱠᱚ ᱵᱚᱥᱛᱟ ᱯᱮᱨᱮᱡ, ᱥᱟᱶᱛᱮ ᱜᱚᱪᱷᱟ ᱯᱮᱨᱮᱡ ᱮ ᱟᱛᱟᱝ ᱠᱮᱜᱼᱟ ᱮᱥᱴᱤ ᱵᱚᱭᱦᱟᱣᱟᱜ ᱡᱟᱦᱟᱸ ᱫᱤᱥᱚᱢ ᱦᱚᱲᱟᱜ ᱫᱩᱞᱟᱹᱲ ᱮ ᱥᱮᱯᱮᱧ ᱟᱹᱜᱩ ᱞᱮᱜᱼᱟ᱾ ᱦᱳᱭ᱾ ᱥᱟᱱᱟᱢ ᱦᱚᱲ ᱠᱚ ᱢᱟ, ᱟᱞᱮ ᱯᱟᱦᱴᱟ ᱥᱮᱱ ᱠᱷᱚᱱ ᱡᱟᱦᱟᱸ ᱛᱤᱱᱟᱹᱜ ᱫᱩᱞᱟᱹᱲ ᱜᱩᱜᱩ ᱵᱷᱟᱹᱨᱤ ᱟᱹᱜᱩ ᱞᱮᱜᱼᱟᱭ ᱮᱥᱴᱤ ᱦᱮᱨᱮᱞ ᱵᱚᱭᱦᱟ, ᱥᱟᱶᱛᱮ ᱥᱟᱶᱛᱟ ᱮᱵᱷᱮᱱ, ᱥᱟᱶᱛᱮ ᱟᱵᱚᱨᱮᱱ ᱵᱟᱦᱟ ᱜᱟᱲ ᱨᱮᱱ ᱢᱟᱨᱟᱝ ᱱᱟᱭᱠᱮ ᱵᱟᱵᱟ, ᱥᱟᱱᱟᱢ ᱦᱚᱲ ᱜᱮ ᱱᱚᱣᱟ ᱚᱱ ᱠᱮᱢᱮᱨᱟ ᱨᱮᱞᱮ ᱪᱟᱞ ᱟᱫᱮᱭᱟ᱾ ᱟᱨ ᱫᱮᱞᱟ, ᱵᱟᱝ ᱦᱤᱸᱥᱟᱹ ᱥᱤᱠᱤᱲ ᱠᱟᱛᱮᱫ, ᱵᱟᱝ ᱥᱩᱭᱟᱹ ᱥᱤᱸᱰᱤᱝ ᱠᱟᱛᱮᱫ, ᱢᱤᱫ ᱥᱟᱶᱛᱟ ᱨᱮᱱ, ᱢᱤᱫ ᱞᱟᱡ ᱨᱮᱱ ᱵᱚᱭᱦᱟ ᱞᱮᱠᱟ ᱱᱟᱯᱟᱭ ᱵᱚᱱ ᱛᱟᱦᱮᱱ ᱢᱟ, ᱟᱵᱚ ᱥᱟᱶᱛᱟ ᱨᱮᱱᱟᱜ ᱰᱷᱚᱸᱜᱟ ᱞᱟᱦᱟ ᱥᱮᱱ ᱵᱚᱱ ᱞᱟᱜᱟ ᱤᱫᱤ ᱫᱟᱲᱮᱭᱟᱜ ᱢᱟ᱾ ᱱᱚᱣᱟ ᱠᱚ ᱞᱟᱹᱭ ᱵᱟᱲᱟ ᱠᱟᱛᱮᱫ ᱜᱮ ᱟᱞᱮ ᱥᱟᱱᱟᱢ ᱦᱚᱲ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱟᱭᱢᱟ ᱡᱚᱦᱟᱨ ᱞᱮ ᱪᱟᱞ ᱟᱯᱮ ᱠᱟᱱᱟ᱾ ᱦᱳᱭ ᱢᱟ, ᱡᱚᱦᱟᱨ᱾ ᱡᱚᱦᱟᱨ᱾ ᱛᱚᱵᱚᱱ ᱧᱮᱞ ᱠᱮᱫ ᱜᱮᱭᱟ, ᱤᱧ ᱢᱟᱱᱮ ᱫᱤᱥᱚᱢ ᱫᱩᱱᱤᱭᱟᱹ ᱧᱮᱞ ᱠᱟᱛᱮ ᱮᱛᱚ ᱢᱟᱱᱮ ᱟᱹᱲᱤᱥᱤᱧ ᱵᱩᱡᱷᱟᱹᱣᱮᱫ ᱛᱟᱦᱮᱸᱫ᱾ ᱢᱟᱱᱮ ᱫᱤᱥᱚᱢ ᱨᱮᱱ ᱟᱵᱚ ᱥᱟᱱᱛᱟᱲ ᱦᱚᱲ ᱧᱮᱞ ᱠᱟᱛᱮ ᱜᱮ ᱟᱹᱰᱤ ᱟᱹᱲᱤᱥ ᱜᱤᱧ ᱵᱩᱡᱷᱟᱹᱣᱮᱫ ᱛᱟᱦᱮᱸᱫ᱾ ᱞᱟᱹᱭᱫᱟᱹᱧ ᱥᱟᱱᱛᱟᱲ ᱫᱚ ᱯᱩᱨᱟᱹ ᱮᱠᱫᱚᱢ ᱟᱵᱚ ᱫᱚᱵᱚᱱ ᱪᱟᱵᱟᱣ ᱠᱟᱱᱟ, ᱥᱤᱱᱥᱮᱥ ᱠᱟᱱ ᱛᱟᱵᱚᱱᱟ᱾ ᱢᱟᱱᱮ ᱦᱩᱭᱩᱜ ᱠᱟᱱᱟ ᱟᱵᱚᱣᱟᱜ ᱞᱟᱹᱭ ᱞᱟᱠᱪᱟᱨ ᱟᱹᱨᱤᱪᱟᱹᱞᱤ ᱫᱷᱚᱨᱚᱢ ᱠᱚᱨᱚᱢ ᱱᱤᱭᱚᱢ ᱱᱮᱢᱟᱪᱟᱨ ᱟᱵᱚᱣᱟᱜ ᱞᱟᱹᱭᱟ ᱠᱚ ᱡᱮ ᱥᱟᱱᱟᱢ ᱠᱷᱚᱱᱟᱜ, ᱥᱟᱱᱟᱢ ᱡᱟᱹᱛᱤ ᱠᱷᱚᱱᱟᱜ, ᱥᱟᱱᱟᱢ ᱡᱟᱦᱟᱸ ᱛᱤᱱᱟᱹᱜ ᱫᱷᱚᱨᱚᱢ ᱢᱮᱱᱟᱜᱼᱟ, ᱥᱟᱱᱟᱢ ᱫᱷᱚᱨᱚᱢ ᱠᱷᱚᱱᱟᱜ ᱥᱚᱨᱮᱥ ᱜᱮᱛᱟ ᱵᱚᱱᱟ᱾ ᱠᱤᱱᱛᱩ ᱛᱚᱵᱩ ᱨᱮᱦᱚᱸ ᱤᱧ ᱫᱚ ᱢᱟᱱᱮ ᱢᱚᱱ ᱠᱷᱚᱱᱟᱜ ᱫᱚ ᱠᱷᱩᱫ ᱠᱷᱩᱫ ᱛᱟᱦᱮᱱ ᱠᱟᱱ ᱛᱤᱧ ᱛᱟᱦᱮᱸᱫ ᱜᱮ᱾ ᱢᱮᱱ ᱨᱮᱠᱚ ᱢᱮᱱᱟ, ᱠᱤᱱᱛᱩ ᱥᱟᱹᱨᱤᱱᱟᱜ ᱫᱚ ᱵᱟᱝ ᱠᱟᱱᱟ᱾ ᱠᱤᱱᱛᱩ ᱤᱧ ᱥᱟᱱᱟᱢ ᱦᱚᱲ ᱡᱚᱠᱷᱚᱱ ᱢᱤᱫ ᱠᱟᱛᱮᱧ ᱧᱮᱞ ᱠᱮᱫ ᱠᱚᱣᱟ ᱵᱟᱝ, ᱟᱹᱰᱤ ᱢᱟᱱᱮ ᱟᱹᱰᱤ ᱥᱮᱨᱚᱠᱚᱢ ᱵᱩᱡᱽ ᱠᱮᱫᱟ, ᱟᱹᱰᱤ ᱵᱷᱟᱜᱮᱧ ᱵᱩᱡᱽ ᱠᱮᱫᱟ᱾ ᱠᱟᱨᱚᱱ ᱫᱚ ᱦᱩᱭᱩᱜ ᱠᱟᱱᱟ ᱟᱵᱚᱣᱟᱜ ᱞᱟᱹᱭ ᱞᱟᱠᱪᱟᱨ ᱟᱹᱨᱤᱪᱟᱹᱞᱤ ᱫᱷᱚᱨᱚᱢ ᱠᱚᱨᱚᱢ ᱱᱤᱭᱚᱢ ᱱᱮᱢᱟᱪᱟᱨ ᱟᱵᱚᱣᱟᱜ ᱥᱟᱱᱟᱢ ᱠᱤᱪᱷᱩ ᱜᱮ ᱥᱟᱱᱟᱢ ᱡᱟᱹᱛᱤ ᱠᱷᱚᱱᱟᱜ ᱥᱚᱨᱮᱥ ᱜᱮᱛᱟ ᱵᱚᱱᱟ᱾ ᱟᱵᱚ ᱱᱚᱰᱮ ᱵᱚᱱ ᱧᱮᱞ ᱫᱟᱲᱮᱭᱟᱫᱟ, ᱟᱵᱚ ᱥᱟᱱᱟᱢ ᱥᱟᱱᱛᱟᱲ, ᱥᱟᱹᱨᱤ ᱥᱟᱱᱛᱟᱲ ᱡᱟᱦᱟᱸᱭ ᱠᱟᱱᱟ ᱠᱚ, ᱥᱟᱱᱟᱢᱟᱜ, ᱢᱟᱱᱮ ᱥᱟᱱᱟᱢᱟᱜ ᱦᱚᱲᱢᱚ ᱨᱮ ᱟᱵᱚᱨᱮᱱ ᱥᱤᱫᱩ ᱠᱟᱹᱱᱦᱩ, ᱵᱤᱨ ᱵᱟᱱᱴᱟ, ᱛᱤᱞᱠᱟᱹ ᱢᱩᱨᱢᱩ, ᱯᱷᱩᱞᱳ ᱡᱷᱟᱱᱚ, ᱪᱟᱸᱫᱳ ᱵᱷᱟᱭᱨᱳ, ᱚᱱᱠᱟ ᱞᱮᱠᱟᱱ ᱟᱵᱚᱨᱮᱱ ᱵᱤᱨ ᱵᱟᱱᱴᱟ ᱠᱚᱣᱟᱜ, ᱠᱤᱥᱠᱩ ᱨᱟᱯᱟᱡᱽ, ᱚᱱᱠᱟ ᱞᱮᱠᱟᱱ ᱵᱤᱨ ᱵᱟᱱᱴᱟ ᱠᱚᱣᱟᱜ ᱟᱵᱚᱣᱟᱜ ᱢᱟᱭᱟᱝ ᱨᱮ ᱞᱤᱸᱜᱤᱱ ᱠᱟᱱ ᱜᱮᱭᱟ, ᱚᱱᱟ ᱠᱚ ᱯᱨᱚᱢᱟᱱ ᱠᱟᱛᱮ ᱠᱚ ᱩᱫᱩᱜ ᱠᱮᱫᱟ᱾ ᱛᱚ ᱟᱵᱚᱣᱟᱜ ᱞᱟᱹᱭ ᱞᱟᱠᱪᱟᱨ ᱟᱹᱨᱤᱪᱟᱹᱞᱤ ᱫᱷᱚᱨᱚᱢ ᱠᱚᱨᱚᱢ ᱱᱤᱭᱚᱢ ᱱᱮᱢᱟᱪᱟᱨ ᱫᱚ ᱥᱟᱱᱟᱢ ᱡᱟᱹᱛᱤ ᱠᱷᱚᱱᱟᱜ ᱥᱚᱨᱮᱥ ᱜᱮᱭᱟ᱾ ᱠᱟᱨᱚᱱ ᱫᱚ ᱦᱩᱭᱩᱜ ᱠᱟᱱᱟ, ᱧᱮᱞ ᱠᱚᱣᱟ ᱵᱚᱱ ᱮᱴᱟᱜ ᱡᱟᱹᱛᱤ ᱨᱮᱱ ᱦᱚᱲ ᱠᱚ ᱵᱷᱤᱠᱠᱟᱹ ᱠᱚ ᱠᱷᱚᱭᱟ, ᱦᱮᱸ ᱥᱮ ᱵᱟᱝ? ᱵᱷᱤᱠᱟᱹᱨᱤ ᱞᱮᱠᱟ ᱵᱷᱤᱠᱠᱟᱹ ᱠᱚ ᱠᱷᱚᱭᱟ, ᱠᱤᱱᱛᱩ ᱟᱵᱚ ᱫᱚ ᱱᱩᱱᱟᱹᱜ ᱜᱮ ᱥᱚᱨᱮᱥ ᱜᱮᱛᱟ ᱵᱚᱱᱟ, ᱟᱵᱚ ᱥᱟᱱᱛᱟᱲ ᱨᱮᱱ ᱵᱚᱭᱦᱟ ᱢᱤᱥᱨᱟ, ᱥᱟᱱᱛᱟᱲ ᱨᱮᱱ ᱟᱭᱳ ᱵᱟᱵᱟ, ᱦᱚᱯᱚᱱ ᱵᱟ, ᱦᱚᱯᱚᱱ ᱟᱭᱳ, ᱥᱟᱱᱟᱢ ᱞᱮᱠᱟᱱ ᱦᱚᱲ ᱠᱚ ᱡᱟᱦᱟᱸᱭ ᱠᱚᱜᱮ ᱡᱩᱫᱤ ᱫᱩᱠ ᱡᱟᱞᱟ ᱨᱮᱠᱚ ᱛᱟᱦᱮᱱᱟ, ᱡᱟᱦᱟᱸᱭ ᱠᱚᱨᱮ ᱟᱵᱚ ᱢᱟᱱᱮ ᱟᱵᱚ ᱢᱤᱫᱴᱮᱱ ᱢᱟᱭᱟᱝ ᱨᱮᱱ ᱠᱟᱱ ᱜᱮᱵᱚᱱ, ᱟᱵᱚ ᱡᱟᱦᱟᱸᱭ ᱜᱮ ᱟᱵᱚ ᱥᱟᱱᱛᱟᱲᱟᱜ ᱢᱟᱭᱟᱢ ᱡᱩᱫᱤ ᱞᱤᱸᱜᱤᱱ ᱠᱟᱱᱟ, ᱥᱟᱱᱛᱟᱲ ᱡᱩᱫᱤ ᱫᱩᱠ ᱡᱟᱞᱟ ᱨᱮ ᱢᱮᱱᱟᱭᱟ, ᱠᱤᱱᱛᱩ ᱩᱱᱤᱭᱟᱜ ᱢᱟᱭᱟᱢ ᱦᱮᱰᱮᱡᱚᱜ ᱛᱟᱭᱟ, ᱫᱩᱠ ᱡᱟᱞᱟᱛᱮ ᱦᱮᱰᱮᱡᱚᱜ ᱛᱟᱭᱟ᱾ ᱟᱨ ᱩᱱᱤ ᱟᱵᱚ ᱪᱤᱠᱟᱹ ᱛᱮᱵᱚᱱ ᱚᱣᱟᱨ ᱨᱟᱠᱟᱵᱮᱭᱟ, ᱚᱱᱟ ᱨᱮᱱᱟᱜ ᱵᱚᱱ ᱩᱭᱦᱟᱹᱨᱟ, ᱪᱤᱠᱟᱹ ᱛᱮᱵᱚᱱ ᱚᱸᱰᱮ ᱠᱷᱚᱱ ᱵᱚᱱ ᱫᱩᱠ ᱡᱟᱞᱟ ᱠᱷᱚᱱ ᱵᱚᱱ ᱚᱣᱟᱨᱮᱭᱟ᱾ ᱛᱚ ᱟᱵᱚᱣᱟᱜ ᱢᱟᱭᱟᱢ ᱨᱮᱜᱮ ᱚᱱᱟ ᱢᱮᱱᱟᱜᱼᱟ ᱡᱮ ᱦᱚᱲ ᱵᱚᱱ ᱥᱟᱦᱟᱡᱽᱡᱚ ᱠᱚᱣᱟ᱾ ᱚᱠᱚᱭ ᱦᱚᱸ ᱟᱵᱚ ᱫᱚ ᱡᱮ ᱱᱩᱭ ᱫᱚ ᱫᱩᱨᱵᱚᱞ ᱜᱮᱭᱟ, ᱛᱷᱤᱭᱟᱹ ᱥᱟᱦᱟ ᱠᱟᱭᱟᱹᱧ, ᱚᱱᱠᱟ ᱞᱮᱠᱟ ᱫᱚ ᱵᱟᱝ᱾ ᱩᱱᱤ ᱦᱚᱸ ᱤᱧᱤᱧ ᱥᱟᱯᱳᱨᱴ ᱤᱧ ᱮᱢᱟᱭᱟ, ᱥᱟᱶ ᱥᱟᱶᱛᱤᱧ ᱤᱫᱤᱭᱮᱭᱟ᱾ ᱫᱷᱟᱹᱨᱛᱤ ᱨᱮᱱ ᱢᱟᱹᱱᱢᱤ, ᱥᱟᱱᱟᱢ ᱢᱟᱹᱱᱢᱤ ᱫᱚ ᱵᱟᱝᱵᱚᱱ ᱥᱚᱢᱟᱱᱟ, ᱠᱤᱱᱛᱩ ᱚᱠᱚᱭ ᱪᱮᱫ ᱞᱮᱠᱟᱭ ᱵᱮᱱᱟᱣ ᱟᱠᱟᱫ ᱠᱚᱣᱟ ᱪᱟᱸᱫᱳ ᱵᱚᱸᱜᱟ, ᱚᱱᱟ ᱫᱚ ᱵᱟᱝᱵᱚᱱ ᱞᱟᱹᱭ ᱫᱟᱲᱮᱭᱟᱜᱼᱟ᱾ ᱠᱤᱱᱛᱩ ᱜᱚᱲᱚ ᱢᱟ ᱞᱟᱹᱠᱛᱤ ᱠᱟᱱᱟ ᱥᱟᱱᱟᱢ ᱢᱟᱹᱱᱢᱤ ᱠᱚᱜᱮ, ᱟᱵᱚ ᱥᱟᱱᱛᱟᱲ ᱢᱟᱹᱱᱢᱤ ᱠᱚᱫᱚ, ᱤᱧ ᱫᱩᱧ ᱢᱮᱱᱟ᱾ ᱛᱚ ᱱᱤᱭᱟᱹ ᱟᱵᱚ ᱵᱩᱡᱽ ᱫᱚᱨᱠᱟᱨ ᱛᱟᱵᱚᱱ, ᱱᱤᱛᱚᱜ ᱥᱤᱪᱩᱭᱮᱥᱚᱱ ᱠᱷᱟᱹᱛᱤᱨ ᱟᱵᱚ ᱦᱟᱱᱟ ᱱᱤᱭᱟᱹ ᱫᱷᱚᱨᱚᱢ ᱨᱮᱵᱚᱱ ᱪᱟᱞᱟᱣ ᱠᱟᱱᱟ, ᱚᱱᱟ ᱫᱚ ᱵᱟᱭ ᱢᱮᱴᱟᱨᱟ, ᱤᱧ ᱫᱩᱧ ᱢᱮᱱᱟ᱾ ᱚᱠᱚᱭ ᱥᱤᱠᱷ, ᱤᱥᱟᱹᱭ, ᱦᱤᱱᱫᱩ, ᱢᱩᱥᱞᱤᱢ, ᱡᱟᱦᱟᱸᱴᱟᱜ ᱨᱮᱜᱮ ᱵᱚᱱ ᱪᱟᱞᱟᱣ ᱟᱠᱟᱱ, ᱡᱟᱹᱛᱤᱧ ᱞᱟᱹᱭᱮᱫ ᱛᱟᱵᱚᱱᱟ, ᱫᱷᱚᱨᱚᱢ ᱞᱟᱹᱭᱮᱫ ᱛᱟᱵᱚᱱᱟ, ᱟᱫᱚ ᱵᱩᱡᱽ ᱨᱮᱱᱟᱜ ᱠᱩᱨᱩᱢᱩᱴᱩ ᱛᱟᱵᱚᱱ ᱯᱮ᱾ ᱦᱟᱱᱟ ᱱᱤᱭᱟᱹ ᱫᱷᱚᱨᱚᱢ ᱨᱮᱵᱚᱱ ᱪᱟᱞᱟᱣ ᱠᱟᱱᱟ, ᱠᱤᱱᱛᱩ ᱟᱵᱚᱣᱟᱜ ᱢᱟᱭᱟᱢ ᱫᱚ ᱥᱟᱱᱛᱟᱲᱟᱜ ᱢᱟᱭᱟᱢ ᱠᱟᱱᱟ᱾ ᱟᱢ ᱫᱚ ᱠᱟᱹᱢᱤ ᱨᱮᱜᱮ ᱩᱨᱩᱢᱚᱜ ᱟᱢ ᱟᱢ ᱫᱚ᱾ ᱛᱚ ᱚᱱᱟᱜᱤᱧ ᱢᱮᱱᱟ ᱢᱩᱪᱟᱹᱫ ᱨᱮ ᱥᱟᱱᱟᱢ ᱠᱚᱛᱮ ᱡᱩᱢᱤᱫ ᱠᱟᱛᱮ ᱠᱟᱹᱢᱤ ᱛᱟᱵᱚᱱ ᱯᱮ᱾ ᱟᱨ ᱟᱵᱚ ᱥᱟᱱᱛᱟᱲ ᱠᱟᱱᱟ ᱵᱚᱱ, ᱥᱟᱱᱛᱟᱲ ᱨᱮᱱ ᱵᱚᱸᱜᱟ ᱵᱩᱨᱩ, ᱞᱟᱹᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱥᱟᱱᱛᱟᱲ ᱞᱮᱠᱟᱛᱮ ᱵᱮᱱᱟᱣ ᱨᱮᱱᱟᱜ ᱵᱚᱱ ᱠᱩᱨᱩᱢᱩᱴᱩᱭᱟ᱾ ᱟᱨ ᱥᱟᱱᱛᱟᱲᱟᱜ ᱡᱟᱦᱟᱸ ᱛᱤᱱᱟᱹᱜ ᱜᱮ ᱛᱚᱯᱟᱜ ᱟᱠᱟᱱ, ᱫᱟᱯᱟᱞ ᱟᱠᱟᱱ, ᱡᱟᱦᱟᱸ ᱛᱤᱱᱟᱹᱜ ᱜᱮ ᱟᱵᱚ ᱥᱟᱹᱨᱤ ᱥᱚᱴᱷᱤᱠ ᱵᱷᱟᱵᱽ ᱛᱮᱵᱚᱱ ᱢᱟᱱᱟᱣᱟ ᱟᱨ ᱥᱟᱹᱨᱤ ᱥᱚᱴᱷᱤᱠᱟᱜ ᱡᱟᱦᱟᱸ ᱠᱟᱱᱟ ᱚᱱᱟ ᱵᱚᱱ ᱯᱟᱸᱡᱟ ᱩᱰᱩᱠ ᱢᱟ ᱟᱨ ᱫᱤᱥᱚᱢ ᱨᱮᱵᱚᱱ ᱯᱟᱥᱱᱟᱣ ᱢᱟ, ᱚᱱᱟᱜᱤᱧ ᱢᱮᱱᱟ᱾ ᱛᱚ ᱟᱨ ᱥᱟᱱᱟᱢ ᱠᱚᱜᱮ, ᱢᱟᱨᱟᱝ ᱱᱟᱭᱠᱮ ᱵᱟᱵᱟ ᱠᱟᱹᱱᱟᱹᱭ ᱠᱤᱥᱠᱩ ᱜᱚᱢᱠᱮ ᱛᱟᱹᱠᱤᱱ, ᱥᱟᱶᱛᱮ ᱦᱩᱰᱤᱧ ᱱᱟᱭᱠᱮ ᱵᱟᱵᱟ, ᱥᱟᱶᱛᱮ ᱠᱟᱹᱢᱤᱭᱟᱹ ᱠᱚ, ᱜᱚᱲᱚ ᱛᱤᱱ ᱠᱤᱱ ᱡᱟᱦᱟᱸᱭ, ᱥᱟᱱᱟᱢ ᱠᱚᱜᱮ ᱟᱹᱰᱤ ᱱᱟᱯᱟᱭ ᱠᱚ ᱠᱟᱹᱢᱤᱭᱮᱫ ᱛᱟᱵᱚᱱᱟ᱾ ᱥᱟᱱᱟᱢ ᱠᱚᱜᱮ ᱟᱭᱢᱟ ᱟᱭᱢᱟ ᱥᱟᱨᱦᱟᱣ, ᱥᱟᱶᱛᱮ ᱥᱟᱶᱛᱟ ᱵᱮᱱ ᱜᱚᱢᱠᱮ ᱦᱚᱸ ᱟᱭᱢᱟ ᱟᱭᱢᱟ ᱥᱟᱨᱦᱟᱣ, ᱩᱱᱠᱤᱱ ᱦᱚᱸ᱾ ᱥᱟᱶᱛᱮ ᱮᱥ ᱰᱤ ᱦᱮᱨᱮᱞ, ᱦᱟᱲᱟᱢ ᱦᱮᱨᱮᱞ, ᱥᱟᱶᱛᱮ ᱥᱟᱱᱟᱢ ᱤᱭᱩᱴᱩᱵᱟᱨ ᱜᱚᱢᱠᱮ ᱛᱟᱠᱚ, ᱟᱨ ᱥᱟᱱᱟᱢ ᱜᱚᱢᱠᱮ ᱡᱟᱦᱟᱸᱭ ᱡᱩᱫᱤ ᱠᱚ ᱪᱟᱞᱟᱣ ᱞᱮᱱ ᱛᱟᱦᱮᱸᱫ, ᱩᱱᱠᱩ ᱠᱚᱦᱚᱸ ᱥᱟᱱᱟᱢ ᱠᱚᱜᱮ ᱡᱚᱦᱟᱨ, ᱥᱟᱶᱛᱮ ᱥᱩᱨᱢᱤᱞᱟ ᱦᱮᱢᱵᱨᱚᱢ ᱦᱟᱸᱥᱫᱟ, ᱨᱩᱢᱠᱤ ᱨᱮᱱ ᱦᱩᱰᱤᱧ ᱜᱤᱫᱽᱨᱟᱹ, ᱥᱟᱱᱟᱢ ᱠᱚᱜᱮ ᱟᱭᱢᱟ ᱟᱭᱢᱟ ᱥᱟᱨᱦᱟᱣ᱾ ᱛᱚ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱭᱟᱹ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾